ᱵᱚᱞᱚ᱾ ᱩᱲᱤᱭᱟᱹ ᱛᱮᱭ ᱢᱤᱛᱟᱹᱧ ᱠᱟᱱᱟ, ᱛᱚ ᱟᱫᱚ ᱪᱮᱫ ᱤᱧ ᱢᱮᱛᱟᱭᱟ, ᱤᱧ ᱦᱚᱸ ᱵᱩᱡᱷᱟᱹᱣ ᱵᱟᱹᱧ ᱧᱟᱢᱮᱫᱼᱟ᱾ ᱛᱷᱤᱨ ᱠᱚᱭᱚᱜ ᱛᱮᱜᱤᱧ ᱠᱚᱭᱚᱜ ᱟᱠᱟᱫᱮᱭᱟ᱾ ᱛᱚᱵᱮ ᱡᱟᱭ ᱦᱳᱠ, ᱟᱫᱚ ᱚᱱᱟᱛᱤᱧ ᱢᱮᱱᱟ, ᱧᱮᱞ ᱯᱮ, ᱠᱩᱲᱤ ᱠᱚᱫᱚ ᱠᱚ ᱱᱚᱝᱠᱟᱱ ᱛᱟᱵᱚᱱᱟ, ᱢᱤᱫᱴᱮᱱ ᱠᱩᱲᱤ ᱡᱩᱫᱤ ᱨᱮᱸᱜᱮᱡ ᱚᱲᱟᱜ ᱨᱮ ᱡᱟᱶᱟᱭ ᱞᱮᱱᱠᱷᱟᱱ, ᱩᱱ ᱥᱚᱢᱚᱭ ᱫᱚᱭ ᱠᱷᱚᱡᱚᱜᱼᱟ ᱴᱟᱠᱟ᱾ ᱦᱮᱸ ᱪᱮ? ᱛᱚᱵᱮ ᱩᱱᱤ ᱠᱩᱲᱤ ᱜᱮ ᱡᱩᱫᱤ ᱠᱤᱥᱟᱹᱬ ᱚᱲᱟᱜ ᱨᱮ ᱡᱟᱶᱟᱭ ᱞᱮᱱᱠᱷᱟᱱ, ᱩᱱ ᱥᱚᱢᱚᱭ ᱫᱚᱭ ᱠᱷᱚᱡᱚᱜᱼᱟ ᱪᱮᱫ? ᱫᱩᱞᱟᱹᱲ᱾ ᱟᱫᱚ ᱚᱱᱟᱛᱤᱧ ᱢᱮᱱᱟ, ᱛᱟᱦᱞᱮ ᱫᱚ ᱪᱚᱴ ᱪᱟᱸᱫᱳᱣᱟᱜ ᱫᱟᱭᱟ ᱠᱟᱱ ᱥᱮ ᱫᱷᱟᱹᱨᱛᱤᱭᱟᱜ ᱡᱟᱦᱟᱸ ᱪᱮᱫ ᱠᱟᱱ, ᱠᱚᱲᱟ ᱵᱚᱦᱚᱜ ᱠᱷᱚᱱ ᱫᱚ ᱠᱩᱲᱤᱭᱟᱜ ᱵᱚᱦᱚᱜ ᱨᱮᱜᱮ ᱡᱟᱹᱥᱛᱤ ᱫᱚᱠᱚ ᱥᱤᱭᱟ᱾ ᱛᱚᱵᱮ ᱴᱟᱠᱟ ᱟᱨ ᱫᱩᱞᱟᱹᱲ, ᱱᱚᱜᱼᱚ ᱱᱟ ᱵᱟᱨᱭᱟ ᱡᱤᱱᱤᱥ ᱛᱮᱫᱚ ᱠᱩᱲᱤ ᱫᱚ ᱛᱤᱥ ᱜᱮ ᱵᱟᱠᱚ ᱵᱤᱜᱼᱟ᱾ ᱦᱮᱸ ᱪᱮ? ᱵᱟᱢ ᱵᱤ ᱫᱟᱲᱮᱣᱟᱭᱟ᱾ ᱚᱱᱟᱛᱤᱧ ᱢᱮᱱᱟ, ᱤᱥᱠᱩᱞ ᱠᱩᱲᱤ ᱠᱚ ᱠᱷᱚᱡᱚᱜ ᱠᱟᱱᱟ ᱮᱠᱷᱮᱱ ᱠᱚᱞᱮᱡᱽ ᱠᱚᱲᱟ᱾ ᱤᱥᱠᱩᱞ ᱠᱩᱲᱤ ᱠᱚ ᱠᱷᱚᱡᱚᱜ ᱠᱟᱱ ᱮᱠᱷᱮᱱ ᱠᱚᱞᱮᱡᱽ ᱠᱚᱲᱟ, ᱛᱚᱵᱮ ᱠᱚᱞᱮᱡᱽ ᱠᱩᱲᱤ ᱫᱚᱠᱚ ᱠᱷᱚᱡᱚᱜ ᱠᱟᱱᱟ ᱮᱠᱷᱮᱱ ᱪᱟᱹᱠᱨᱤ ᱠᱚᱲᱟ᱾ ᱟᱨᱮ ᱡᱟᱦᱟᱸ ᱥᱮᱫ ᱜᱮᱢ ᱧᱮᱞ ᱠᱚᱣᱟ, ᱪᱟᱞᱟᱜ ᱟᱠᱚ ᱱᱮᱛᱟᱨ ᱫᱚ ᱡᱚᱲᱟ ᱡᱚᱲᱟ᱾ ᱟᱨ ᱩᱱᱠᱩ ᱧᱮᱞᱛᱮ ᱰᱟᱺᱜᱩᱣᱟᱹ ᱠᱚᱲᱟ ᱵᱟᱹᱲᱤᱡᱚᱜ ᱛᱟᱠᱚ ᱢᱚᱱᱮ ᱡᱤᱣᱤ᱾ ᱚᱱᱟ ᱛᱮᱜᱮ ᱛᱚ ᱰᱟᱺᱜᱩᱣᱟᱹ ᱠᱚᱲᱟ ᱢᱟᱠᱚ ᱯᱚᱴᱟᱣ ᱡᱚᱝ ᱠᱟᱱ ᱮᱠᱷᱮᱱ ᱪᱷᱟᱹᱰᱣᱤ ᱠᱩᱲᱤ᱾ ᱦᱮᱸ ᱪᱮ? ᱛᱚᱵᱮ ᱡᱚᱛᱚ ᱫᱚ ᱵᱟᱝ, ᱠᱤᱪᱷᱩ ᱜᱟᱱ᱾ ᱛᱚ ᱚᱱᱟ ᱫᱚ ᱡᱟᱦᱟᱸᱭᱮᱱ ᱛᱟᱵᱚᱱ ᱜᱮ᱾ ᱛᱚᱵᱮ ᱱᱤᱭᱟᱹ ᱦᱚᱸᱧ ᱢᱮᱱᱟ, ᱚᱱᱟ ᱵᱟᱠᱚ ᱢᱮᱱᱟ ᱡᱮ ᱟᱥᱟᱲ ᱥᱟᱱ ᱫᱤᱱ ᱫᱚ ᱪᱷᱟᱛᱟ, ᱛᱚᱵᱮ ᱨᱟᱵᱟᱝ ᱫᱤᱱ ᱫᱚ ᱠᱟᱱᱛᱷᱟ᱾ ᱚᱠᱚᱭ ᱦᱚᱸ ᱟᱞᱚᱢ ᱮᱢᱟ ᱠᱚ, ᱵᱟᱠᱷᱟᱱ ᱛᱟᱭᱚᱢ ᱛᱮᱫᱚᱢ ᱯᱚᱥᱛᱟ᱾ ᱛᱚᱵᱮ ᱡᱟᱛᱮ ᱟᱯᱮᱭᱟᱜ ᱢᱚᱱᱮ ᱠᱚ ᱵᱟᱝ ᱯᱚᱥᱛᱟᱜ, ᱚᱱᱟ ᱦᱚᱛᱮᱡ ᱛᱮ ᱟᱯᱮ ᱠᱚ ᱛᱟᱞᱟ ᱛᱮᱧ ᱟᱹᱜᱩ ᱟᱠᱟᱱ ᱟᱞᱮ ᱡᱷᱟᱠᱟᱥ ᱢᱤᱣᱡᱤᱠ ᱵᱮᱱᱰ ᱯᱟᱦᱴᱟ ᱥᱮᱱ ᱠᱷᱚᱱ ᱜᱟᱰᱟ ᱵᱟᱹᱞᱤ ᱱᱟᱹᱭ ᱥᱩᱵᱤᱫᱷᱟ᱾ ᱛᱚᱵᱮ ᱡᱚᱱᱚᱜᱚᱱ ᱩᱱᱤᱭᱟᱜ ᱢᱤᱫ ᱵᱟᱨ ᱥᱮᱨᱮᱧ ᱛᱟᱞᱟ ᱛᱮᱜᱮ ᱵᱚᱱ